ᱡᱚᱦᱟᱨ ᱜᱮ, ᱥᱟᱱᱛᱟᱲᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ, ᱟᱨ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱛᱮᱦᱮᱧᱟᱜ ᱵᱞᱚᱜ ᱨᱮ ᱦᱟᱸᱜ ᱥᱟᱹᱜᱩᱱ ᱫᱟᱨᱟᱢ᱾ ᱟᱨ ᱛᱮᱦᱮᱧ ᱟᱹᱞᱤᱧ ᱰᱟᱦᱟᱨ ᱫᱟᱬᱟᱱ ᱞᱤᱧ ᱦᱮᱡ ᱟᱠᱟᱱᱟ, ᱰᱟᱦᱟᱨ ᱥᱮᱫ ᱞᱤᱧ ᱦᱮᱡ ᱟᱠᱟᱱᱟ, ᱦᱮᱸ ᱥᱮ᱾ ᱟᱨ ᱛᱮᱦᱮᱧ ᱩᱱᱟᱹᱜ ᱪᱮᱦᱨᱟ ᱨᱤᱢᱤᱞ ᱧᱮᱞᱚᱜ ᱠᱟᱱᱟ, ᱢᱟᱱᱮ ᱨᱤᱢᱤᱞ ᱯᱚᱨᱤᱥᱠᱟᱨ ᱟᱠᱟᱫᱼᱟᱭ, ᱮᱭ ᱠᱟᱨᱚᱱ ᱛᱮ ᱟᱹᱞᱤᱧ ᱦᱳᱭ᱾ ᱟᱨ ᱱᱤᱛᱚᱜ ᱫᱚ ᱵᱟᱭ ᱫᱟᱜ ᱮᱫᱟ, ᱟᱹᱰᱤ ᱪᱮᱦᱨᱟ ᱧᱮᱞᱚᱜ ᱠᱟᱱᱟ᱾ ᱨᱟᱦᱞᱟ ᱠᱚ ᱞᱟᱛᱟᱨ ᱥᱮᱫ ᱟᱬᱜᱚ ᱟᱠᱟᱱᱟ᱾ ᱟᱹᱰᱤ ᱪᱮᱦᱨᱟ ᱧᱮᱞᱚᱜ ᱠᱟᱱᱟ ᱥᱮ? ᱟᱨ ᱧᱮᱞ ᱯᱮ ᱦᱟᱸᱜ, ᱱᱚᱣᱟ ᱫᱷᱟᱨᱮ ᱪᱮᱫᱠᱟ ᱨᱟᱦᱞᱟ ᱠᱚ ᱧᱮᱞᱚᱜ ᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱟᱨ ᱡᱟᱦᱟᱸ ᱞᱮᱠᱟ ᱯᱮ ᱥᱟᱯᱳᱨᱴ ᱞᱤᱧ ᱛᱟᱦᱮᱱᱟ, ᱚᱱᱠᱟ ᱜᱮ ᱥᱟᱯᱳᱨᱴ ᱞᱤᱧ ᱯᱮ, ᱦᱮᱸ ᱥᱮ᱾ ᱟᱨ ᱦᱚᱭᱛᱳ ᱠᱚᱢᱮᱱᱴ ᱠᱚᱨᱮᱱᱟᱜ ᱨᱤᱯᱞᱟᱭ ᱵᱟᱹᱞᱤᱧ ᱮᱢ ᱫᱟᱲᱮᱭᱟᱜ ᱠᱟᱱᱟ, ᱢᱟᱱᱮ ᱮᱢᱟᱞᱤᱧ ᱱᱤᱥᱪᱳᱭ ᱟᱹᱰᱤ ᱞᱚᱜᱚᱱ᱾ ᱟᱨ ᱠᱤᱪᱷᱩ ᱯᱨᱚᱵᱞᱮᱢ ᱠᱷᱟᱹᱛᱤᱨ ᱦᱟᱸᱜ ᱵᱟᱹᱞᱤᱧ ᱮᱢ ᱫᱟᱲᱮᱭᱟᱜ ᱠᱟᱱᱟ ᱦᱟᱸᱜ, ᱚᱱᱟ ᱫᱚ ᱵᱞᱚᱜ ᱛᱟᱞᱟ ᱛᱮᱜᱮ ᱵᱚᱱ ᱟᱹᱜᱩᱭᱟ ᱪᱮᱫ ᱠᱚ ᱯᱨᱚᱵᱞᱮᱢ ᱠᱷᱟᱹᱛᱤᱨ, ᱦᱮᱸ ᱥᱮ᱾ ᱪᱮᱫ ᱚᱱᱟ ᱜᱮᱛᱚ? ᱦᱳᱭ᱾ ᱫᱮᱞᱟ ᱠᱟᱹᱴᱤᱡ ᱞᱟᱝ ᱛᱟᱲᱟᱢ ᱞᱮᱜᱮ, ᱪᱮᱫ ᱞᱮᱠᱟ ᱧᱮᱞᱚᱜ ᱠᱟᱱᱟ᱾ ᱳ ᱵᱟᱯ ᱨᱮ, ᱟᱹᱰᱤ ᱪᱮᱦᱨᱟ᱾ ᱟᱨ ᱟᱞᱮᱭᱟᱜ ᱡᱟᱭᱜᱟ ᱠᱚᱫᱚ ᱯᱮ ᱧᱮᱞᱮᱫ ᱜᱮᱭᱟ ᱥᱮ, ᱦᱚᱸᱜᱼᱚ ᱱᱚᱝᱠᱟ ᱡᱟᱭᱜᱟ᱾ ᱟᱫᱚ ᱥᱮᱨᱚᱠᱚᱢ ᱛᱚ ᱦᱟᱸᱜ, ᱦᱚᱸᱜᱼᱚᱭ ᱧᱮᱞ ᱯᱮ, ᱦᱚᱸᱜᱼᱚ ᱱᱚᱛᱮ ᱨᱮᱫᱚ ᱞᱟᱦᱟ ᱛᱮᱠᱚ ᱪᱟᱥ ᱜᱮ ᱛᱟᱦᱮᱱᱟ, ᱱᱤᱭᱟᱹ ᱫᱷᱟᱣ ᱫᱚ ᱵᱟᱠᱚ ᱪᱟᱥ ᱠᱟᱜᱼᱟ᱾ ᱟᱨ ᱱᱚᱣᱟ ᱫᱷᱟᱨᱮ ᱫᱚ ᱦᱟᱸᱜ ᱪᱮᱫ ᱠᱚ ᱨᱚᱦᱚᱭ ᱠᱟᱫᱟ? ᱠᱷᱚᱥᱞᱟ᱾ ᱱᱚᱣᱟ ᱫᱷᱟᱨᱮ ᱫᱚ ᱠᱷᱚᱥᱞᱟ ᱠᱚ ᱪᱟᱥ ᱟᱠᱟᱜᱼᱟ᱾